ᱦᱟᱺᱰᱤ ᱧᱩ ᱛᱮᱢ ᱧᱮᱞᱚᱜ ᱠᱟᱱᱟ ᱵᱟᱡᱟᱨ ᱥᱮᱛᱟ ᱞᱮᱠᱟ, ᱟᱨ ᱚᱲᱟᱜ ᱫᱩᱣᱟᱹᱨ ᱫᱟᱹᱥᱩᱲᱮᱱ ᱛᱟᱢ ᱵᱩᱨᱩᱢ ᱦᱟᱹᱛᱤ ᱞᱮᱠᱟ᱾ ᱟᱫᱚ ᱩᱱ ᱜᱷᱟᱹᱲᱤᱡ ᱮ ᱢᱮᱱ ᱞᱮᱫᱟ, ᱩᱱ ᱜᱷᱟᱹᱲᱤᱡ ᱮ ᱥᱮᱨᱮᱧ ᱞᱮᱫᱟ ᱱᱚᱣᱟ ᱵᱤᱨ ᱠᱷᱚᱡ, ᱵᱩᱨᱩ ᱨᱮ ᱥᱮᱸᱜᱮᱞ ᱡᱩᱞᱩᱜ ᱦᱚᱲ ᱠᱚ ᱧᱮᱞᱟ ᱫᱷᱟᱹᱱᱤ ᱜᱮ, ᱤᱧᱟᱹᱜ ᱡᱤᱣᱤ ᱞᱚᱜ ᱫᱚ ᱫᱷᱟᱹᱱᱤ᱾ ᱵᱩᱞᱮᱱ ᱠᱷᱟᱱ ᱫᱚ ᱟᱢ ᱜᱮ ᱢᱮᱨᱟᱝ, ᱵᱩᱞᱮᱱ ᱠᱷᱟᱱ ᱫᱚ ᱟᱢ ᱜᱮ ᱢᱟᱨᱟᱝ, ᱢᱮᱱᱟᱜ ᱢᱟᱨᱟᱝ ᱞᱟᱠᱷ, ᱟᱨ ᱯᱚᱭᱥᱟ ᱵᱟᱵᱚᱫ ᱛᱮ ᱥᱩᱸᱰᱤᱢ ᱮᱢᱟᱭ ᱥᱟᱱᱟᱢ ᱥᱮᱱᱰᱮᱨ ᱠᱟᱜ᱾ ᱛᱮᱦᱮᱧ ᱡᱩᱫᱤ ᱟᱵᱚ ᱩᱱᱟᱹᱜ ᱟᱸᱴ ᱵᱚᱱ ᱫᱟᱲᱮ ᱜᱮᱭᱟ, ᱛᱷᱚᱲᱟ ᱵᱚᱱ ᱧᱩ ᱠᱷᱟᱱ ᱢᱮᱱᱟ, "ᱤᱧ ᱠᱷᱚᱡ ᱚᱠᱚᱭ?" ᱮᱴᱟᱜ ᱦᱚᱲᱟᱜ ᱡᱟᱭᱜᱟ ᱵᱚᱱ ᱦᱟᱛᱟᱣ ᱢᱮᱥᱮ᱾ ᱦᱟᱺᱰᱤ ᱧᱩ ᱛᱮᱢ ᱵᱷᱚᱨᱱᱟ ᱠᱮᱫᱟ ᱠᱷᱮᱛ ᱡᱟᱭᱜᱟ ᱡᱩᱢᱤ, ᱜᱤᱫᱟᱹᱨ ᱯᱤᱫᱟᱹᱨ ᱢᱚᱦᱰᱟᱭᱮᱱ ᱠᱚ ᱦᱟᱱᱠᱚ ᱵᱟᱡᱟᱨ ᱠᱟᱹᱢᱤ᱾ ᱟᱨ ᱢᱤᱫ ᱵᱚᱪᱷᱚᱨ ᱨᱮ ᱟᱢᱟᱜ ᱡᱳᱲ ᱜᱷᱟᱴᱟᱣ ᱦᱤᱥᱟᱹᱵ ᱵᱟᱹᱠᱤ ᱧᱮᱞ ᱛᱟᱢ ᱡᱮ ᱢᱤᱫ ᱵᱚᱪᱷᱚᱨ ᱨᱮ ᱟᱢᱟᱜ ᱰᱮᱵᱷᱞᱚᱯ ᱦᱩᱭᱩᱜ ᱠᱟᱱᱟ, ᱟᱢ ᱥᱟᱹᱦᱤ ᱰᱟᱦᱟᱨ ᱨᱮ ᱢᱮᱱᱟᱜ ᱢᱮᱭᱟ ᱥᱮ ᱵᱟᱹᱱᱩᱜ ᱢᱮᱭᱟ, ᱱᱚᱣᱟ ᱟᱢ ᱛᱮᱢ᱾ ᱟᱫᱚ ᱛᱮᱦᱮᱧ ᱟᱵᱚᱣᱟᱜ ᱥᱟᱱᱛᱟᱲ ᱯᱟᱨᱜᱟᱱᱟ ᱨᱮᱱᱟᱜ ᱥᱟᱱᱟᱢ ᱡᱟᱭᱜᱟ ᱫᱚ ᱨᱩᱨᱟᱞ ᱟᱲᱮ ᱟᱲᱮ ᱛᱮᱵᱚᱱ ᱟᱹᱠᱷᱨᱤᱧ ᱪᱟᱵᱟ ᱠᱮᱫᱟ᱾ ᱟᱫᱚ ᱦᱤᱡᱩᱜ ᱠᱟᱱ ᱥᱚᱢᱚᱭ ᱨᱮᱫᱚ ᱚᱠᱟᱴᱟᱜ ᱵᱚᱱ ᱟᱹᱠᱷᱨᱤᱧᱟ ᱱᱟᱦᱟᱜ ᱢᱟ? ᱦᱟᱺᱰᱤ ᱵᱟᱠᱷᱨᱟ ᱠᱷᱚᱱᱤᱧ ᱮᱦᱚᱵ ᱫᱟ ᱨᱚᱲ ᱫᱚ᱾ ᱢᱟᱱᱮ ᱦᱟᱺᱰᱤ ᱫᱚᱭ ᱦᱟᱺᱰᱤᱭᱟ ᱟᱨ ᱯᱟᱲᱦᱟᱣ ᱫᱚᱭ ᱵᱟᱲᱦᱟᱣᱟ᱾ ᱱᱤᱭᱟᱹ ᱠᱟᱛᱷᱟ ᱫᱚᱵᱚᱱ ᱟᱯᱱᱟᱨ ᱟᱯᱱᱟᱨ ᱫᱤᱞ ᱨᱮ ᱫᱚᱦᱚ ᱠᱟᱜ ᱯᱮ᱾ ᱦᱟᱺᱰᱤ ᱫᱚᱵᱚᱱ ᱢᱮᱱᱮᱫ ᱠᱟᱱ ᱜᱮᱭᱟ ᱧᱩᱭ ᱜᱮ, ᱟᱨ ᱵᱚᱱ ᱧᱩᱭᱮᱫ ᱠᱟᱱ ᱜᱮᱭᱟ᱾ ᱤᱧ ᱟᱵᱚ ᱛᱟᱞᱟᱨᱮ ᱤᱧ ᱨᱚᱲ ᱟᱵᱚᱱ ᱠᱟᱱᱟ, ᱤᱧ ᱫᱚ ᱱᱤᱛᱚᱜ ᱫᱚ ᱵᱚᱭᱦᱟ ᱠᱷᱚᱡ ᱫᱚ ᱤᱧ ᱜᱤᱧ ᱞᱟᱹᱴᱩᱣᱟ, ᱟᱨ ᱦᱟᱺᱰᱤ ᱫᱚ ᱵᱟᱹᱧ ᱧᱩᱭᱟ, ᱟᱨ ᱵᱟᱠᱚ ᱧᱩ ᱦᱚᱪᱚ ᱫᱟᱲᱮ ᱠᱟᱣᱫᱤᱧᱟ᱾ ᱟᱨ ᱢᱤᱫᱴᱮᱱ ᱱᱟᱥᱟ ᱡᱤᱱᱤᱥ, ᱱᱟᱥᱟ ᱡᱤᱱᱤᱥ ᱡᱮ ᱢᱮᱱᱟᱜ ᱫᱩᱱᱤᱭᱟᱹ ᱨᱮ, ᱟᱵᱚ ᱛᱟᱞᱟᱨᱮ, ᱚᱱᱟ ᱱᱟᱥᱟ ᱡᱤᱱᱤᱥ ᱫᱚ ᱤᱧ ᱫᱚ ᱛᱮᱦᱮᱧ ᱫᱷᱟᱹᱨᱤᱡ ᱤᱧᱟᱹᱜ ᱢᱚᱪᱟ ᱠᱷᱚᱡ ᱫᱚ ᱞᱟᱡ ᱦᱟᱹᱨᱤᱡ ᱫᱚ ᱵᱟᱝ ᱯᱟᱨᱚᱢ ᱟᱠᱟᱱᱟ᱾ ᱟᱨ ᱵᱟᱝ ᱥᱮ, ᱟᱨ ᱯᱟᱥᱮᱡ ᱵᱟᱯᱮ ᱧᱩ ᱦᱚᱪᱚ ᱟᱠᱟᱫᱤᱧᱟ, ᱟᱨ ᱯᱮ ᱮᱢ ᱟᱠᱟᱫᱤᱧ ᱠᱷᱟᱡ ᱵᱟᱹᱧ ᱧᱩ ᱟᱠᱟᱫᱟ, ᱟᱯᱮ ᱜᱤᱧ ᱟᱸᱫᱷᱟᱣ ᱟᱠᱟᱫ ᱯᱮᱭᱟ, ᱤᱧ ᱫᱚ ᱵᱟᱹᱧ ᱧᱩ ᱟᱠᱟᱫᱟ᱾ ᱦᱮᱸ, ᱟᱨ ᱛᱤᱱᱟᱹᱜ ᱠᱚ ᱫᱩᱲᱩᱵ ᱟᱠᱟᱱ ᱦᱚᱲ, ᱛᱤᱱᱟᱹᱜ ᱠᱚ ᱟᱵᱚᱣᱟᱜ ᱥᱚᱢᱟᱡᱽ ᱨᱮᱠᱚ ᱫᱩᱲᱩᱵ ᱟᱠᱟᱱ ᱦᱚᱲ, ᱟᱯᱮ ᱛᱤᱱᱟᱹᱜ ᱯᱮ ᱨᱚᱲᱟ, ᱚᱱᱟ ᱠᱷᱚᱡ ᱫᱚ ᱤᱧ ᱫᱚ ᱵᱮᱥᱤ ᱜᱤᱧ ᱨᱚᱲ ᱟᱠᱟᱫᱟ ᱯᱟᱥᱮᱡ, ᱱᱚᱣᱟ ᱜᱮᱨᱮᱱᱴᱤ ᱜᱮᱭᱟ᱾ ᱟᱫᱚ ᱦᱟᱺᱰᱤ ᱨᱮᱱᱟᱜ ᱛᱷᱚᱲᱟ ᱜᱟᱱᱤᱧ ᱨᱚᱲᱟ᱾ ᱦᱟᱺᱰᱤ ᱫᱚᱭ ᱦᱟᱺᱰᱤᱭᱟ, ᱯᱟᱲᱦᱟᱣ ᱫᱚᱭ ᱯᱟᱲᱦᱟᱣᱟ᱾ ᱦᱟᱺᱰᱤ, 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 ᱵᱚᱛᱚᱞ ᱵᱚᱫᱚᱞ ᱵᱟᱝ ᱵᱚᱫᱚᱞ᱾ ᱦᱟᱺᱰᱤ ᱠᱷᱚᱱ ᱯᱟᱹᱣᱨᱟᱹ ᱜᱮ ᱥᱚᱨᱚᱥᱟ ᱦᱳ, ᱦᱚᱲ ᱦᱚᱯᱚᱱ ᱛᱟᱞᱟᱨᱮ ᱵᱟᱢ ᱧᱩᱭ ᱠᱷᱟᱱ ᱪᱤᱠᱟᱢ ᱛᱟᱦᱮᱱ ᱥᱚᱢᱟᱡᱽ ᱛᱟᱞᱟᱨᱮ? ᱡᱚᱜᱲᱟ ᱦᱚᱪᱚ ᱢᱮᱧᱟᱭ ᱯᱟᱹᱣᱨᱟᱹ, ᱥᱚᱞᱦᱟ ᱦᱚᱪᱚ ᱢᱮᱧᱟᱭ ᱯᱟᱹᱣᱨᱟᱹ, ᱟᱫᱚ ᱵᱟᱵᱚᱱ ᱵᱟᱛᱟᱣᱟ, ᱯᱟᱹᱣᱨᱟᱹ ᱜᱮᱵᱚᱱ ᱦᱟᱛᱟᱣᱟ᱾ ᱵᱟᱢ ᱧᱩᱭ ᱠᱷᱟᱱ ᱪᱤᱠᱟᱢ ᱛᱟᱦᱮᱱ ᱥᱚᱢᱟᱡᱽ ᱛᱟᱞᱟᱨᱮ? ᱯᱟᱹᱣᱨᱟᱹ ᱜᱮ ᱦᱳ ᱥᱚᱨᱚᱥᱟ ᱦᱳ ᱦᱚᱲ ᱦᱚᱯᱚᱱ ᱛᱟᱞᱟᱨᱮ᱾ ᱦᱟᱺᱰᱤ ᱧᱩ ᱛᱮᱢ ᱵᱷᱚᱨᱱᱟ ᱠᱮᱫᱟ ᱠᱷᱮᱛ ᱡᱟᱭᱜᱟ ᱡᱩᱢᱤ, ᱜᱤᱫᱟᱹᱨ ᱯᱤᱫᱟᱹᱨ ᱢᱚᱦᱰᱟᱭᱮᱱ ᱠᱚ ᱦᱟᱱᱠᱚ ᱵᱟᱡᱟᱨ ᱠᱟᱹᱢᱤ᱾ ᱵᱩᱞᱮᱱ ᱠᱷᱟᱱ ᱫᱚ ᱟᱢᱜᱮ ᱢᱮᱨᱟᱝ, ᱵᱩᱞᱮᱱ ᱠᱷᱟᱱ ᱫᱚ ᱟᱢᱜᱮ ᱢᱟᱨᱟᱝ, ᱢᱮᱱᱟᱜ ᱢᱟᱨᱟᱝ ᱞᱟᱠᱷ, ᱟᱨ ᱯᱚᱭᱥᱟ ᱵᱟᱵᱚᱫ ᱛᱮ ᱥᱩᱸᱰᱤᱢ ᱮᱢᱟᱭ ᱥᱟᱱᱟᱢ ᱥᱮᱱᱰᱮᱞ ᱠᱟᱴ᱾ ᱦᱟᱺᱰᱤ ᱧᱩ ᱛᱮᱢ ᱧᱮᱞᱚᱜ ᱠᱟᱱᱟ ᱵᱟᱡᱟᱨ ᱥᱮᱛᱟ ᱞᱮᱠᱟ, ᱟᱨ ᱚᱲᱟᱜ ᱫᱩᱣᱟᱹᱨ ᱫᱟᱹᱥᱩᱲᱮᱱ ᱛᱟᱢ ᱵᱩᱨᱩᱢ ᱦᱟᱹᱛᱤ ᱞᱮᱠᱟ᱾ ᱦᱟᱺᱰᱤ ᱥᱩᱸᱰᱤᱢ ᱢᱮᱛᱟᱭ ᱠᱟᱱᱟ, "ᱟᱸᱡᱚᱢ ᱢᱮ ᱦᱳ᱾" ᱟᱫᱚ ᱩᱱᱤ ᱢᱟᱭ ᱵᱩᱡᱮ ᱠᱟᱱ ᱯᱚᱭᱥᱟ ᱢᱟ ᱵᱟᱹᱱᱩᱜ ᱛᱟᱭ᱾ ᱢᱮᱱᱫᱟ, "ᱟᱸᱡᱚᱢ ᱢᱮ ᱦᱳ᱾" ᱟᱫᱚᱭ ᱢᱮᱱᱟ, "ᱵᱟᱹᱱᱩᱜᱼᱟ ᱦᱳ᱾" ᱢᱮᱱᱫᱟ, "ᱟᱸᱡᱚᱢ ᱢᱮ ᱦᱳ᱾" ᱢᱮᱱᱫᱟ, "ᱵᱟᱹᱱᱩᱜᱼᱟ ᱦᱳ᱾" ᱯᱚᱭᱥᱟ ᱛᱮᱢ ᱮᱢᱟ ᱫᱮᱭᱟ ᱠᱟᱴ ᱠᱟᱯᱟᱴ ᱠᱷᱟᱯᱨᱟ, ᱟᱨ ᱫᱚᱥᱟᱨ ᱦᱤᱞᱳᱜ ᱜᱤᱫᱟᱹᱨ ᱯᱤᱫᱟᱹᱨ ᱵᱟᱝᱞᱟ ᱠᱟᱹᱢᱤ ᱦᱟᱱᱠᱩ ᱛᱚᱨᱟ᱾ ᱚᱱᱛᱮ ᱠᱷᱚᱱ 10 ᱥᱟᱞ ᱜᱟᱱᱮ ᱛᱟᱦᱮᱸᱭᱮᱱᱟ, ᱜᱤᱫᱟᱹᱨ ᱯᱤᱫᱟᱹᱨ ᱜᱚᱡ ᱠᱮᱫ ᱠᱚᱣᱟ, ᱴᱟᱢᱠᱟ ᱴᱩᱠᱩᱨ ᱮ ᱤᱫᱤ ᱠᱮᱫ ᱠᱚᱣᱟ᱾ ᱟᱨ 10 ᱥᱟᱞ ᱵᱟᱫ ᱨᱮ ᱦᱮᱡ ᱮᱱᱟ, ᱟᱫᱚᱭ ᱢᱮᱱᱫᱟ, "ᱵᱟᱯ ᱨᱮ ᱵᱟᱯ, ᱱᱚᱣᱟ ᱫᱚ ᱚᱠᱚᱭᱟᱜ ᱚᱲᱟᱜ ᱠᱟᱱᱟ? ᱟᱵᱚᱣᱟᱜ ᱫᱚ ᱱᱚᱜᱼᱚᱸᱰᱮ ᱜᱮ ᱥᱮ ᱛᱟᱦᱮᱸ ᱠᱟᱱᱟ᱾ ᱪᱮᱫᱟᱜ ᱵᱟᱱᱟᱨ ᱯᱟᱦᱴᱟᱢ ᱵᱚᱫᱚᱞᱟᱱ ᱠᱮᱫ?" ᱟᱨ ᱚᱱᱟ ᱧᱮᱞᱛᱮ ᱢᱮᱱᱫᱟ, "ᱱᱚᱜᱼᱚ ᱱᱚᱰᱮ ᱜᱤᱧ ᱫᱤᱥᱟᱹᱭᱮᱫᱟ ᱟᱵᱚᱣᱟᱜ ᱚᱲᱟᱜ ᱫᱚ, ᱚᱱᱟ ᱢᱤᱫ ᱠᱚᱪᱟ ᱜᱟᱱ ᱛᱟᱦᱮᱸ ᱠᱟᱱ ᱡᱟᱭᱜᱟ ᱮᱱᱛᱮᱫ, ᱦᱟᱱᱛᱮ ᱢᱟᱠᱚ ᱮᱲᱮ ᱮᱥᱮᱫ ᱠᱮᱫ᱾ ᱪᱮᱫᱟᱜ ᱤᱧ ᱢᱮᱱᱟ ᱮᱲᱮ ᱫᱚ, ᱮᱥᱮᱫ ᱠᱮᱫᱟ ᱠᱚ᱾ ᱟᱨ ᱢᱮᱱ ᱮᱫᱟᱭ, ᱱᱚᱣᱟ ᱫᱚ ᱫᱚᱞᱟᱱ ᱫᱚ, ᱟᱫᱚ ᱱᱚᱰᱮ ᱠᱷᱚᱱᱮ ᱢᱮᱱᱫᱟ, ᱯᱟᱥᱮᱡ ᱱᱚᱣᱟ ᱫᱚ ᱱᱩᱠᱩᱣᱟᱜ ᱠᱟᱱᱟ, ᱯᱟᱥᱮᱡ ᱱᱚᱣᱟ ᱫᱚ ᱟᱵᱚᱣᱟᱜ ᱠᱟᱱᱟ, ᱱᱚᱣᱟ ᱫᱚ ᱱᱩᱠᱩᱣᱟᱜ ᱠᱟᱱᱟ᱾ ᱟᱫᱚ ᱚᱱᱮ ᱚᱸᱰᱮ ᱧᱩ ᱠᱮᱫᱟ ᱠᱤᱱ ᱵᱟᱱᱟ ᱦᱚᱲ, ᱦᱟᱺᱰᱤ ᱦᱟᱛᱟᱣ ᱠᱮᱫᱟ᱾ ᱟᱨ ᱩᱱ ᱜᱷᱟᱹᱲᱤ ᱜᱮ ᱦᱚᱲ ᱢᱟ ᱵᱟᱭ ᱨᱚᱲ ᱫᱟᱲᱮᱭᱟᱠᱚ ᱠᱟᱱ, ᱟᱫᱚ ᱩᱱ ᱜᱷᱟᱹᱲᱤ ᱮ ᱢᱮᱱ ᱞᱮᱫᱟ, ᱩᱱ ᱜᱷᱟᱹᱲᱤ ᱮ ᱥᱮᱨᱮᱧ ᱞᱮᱫᱟ ᱱᱚᱣᱟ ᱫᱤᱞ ᱠᱷᱚᱡ, ᱵᱩᱨᱩ ᱨᱮ ᱥᱮᱸᱜᱮᱞ ᱡᱩᱞᱩᱜ ᱦᱚᱲ ᱠᱚ ᱧᱮᱞᱟ ᱫᱷᱟᱹᱱᱤ ᱜᱮ, ᱤᱧᱟᱹᱜ ᱡᱤᱣᱤ ᱞᱚᱜ ᱫᱚ ᱫᱷᱟᱹᱱᱤ ᱚᱠᱚᱭ ᱧᱮᱞᱟ? ᱦᱮᱸ ᱠᱟᱱᱟ ᱥᱮ ᱵᱟᱝ? ᱟᱫᱚᱧ ᱢᱮᱱ ᱜᱮᱭᱟ, ᱱᱚᱣᱟ ᱥᱚᱢᱟᱡᱽ ᱵᱟᱠᱷᱨᱟ ᱛᱮ ᱫᱩᱲᱩᱵ ᱟᱠᱟᱱ, ᱤᱧ ᱫᱚ ᱯᱟᱥᱮᱡ ᱤᱧ ᱵᱷᱩᱞᱮᱫ ᱠᱟᱱ ᱢᱤᱫ ᱵᱟᱨ ᱦᱚᱲ ᱨᱮ, ᱤᱠᱟᱹᱧ ᱠᱷᱚᱡᱚᱜᱼᱟ᱾ ᱞᱮᱠᱤᱱ ᱢᱤᱫᱴᱮᱱ ᱤᱧ ᱢᱮᱱᱟ, ᱛᱤᱨᱮ ᱜᱤᱫᱟᱹᱨ ᱯᱤᱫᱟᱹᱨ ᱟᱵᱚ ᱵᱚᱱ ᱵᱟᱹᱦᱩ ᱟᱠᱚ ᱠᱟᱱᱟ, ᱟᱨ ᱵᱟᱹᱦᱩ ᱵᱚᱱ ᱟᱹᱜᱩᱭᱮᱫᱮ ᱠᱟᱱᱟ, ᱪᱟᱦᱮ ᱟᱵᱚ ᱨᱮᱱ ᱵᱟᱹᱵᱩ ᱨᱮ ᱵᱟᱹᱦᱩ ᱠᱚ ᱮᱢᱟᱵᱚᱱ ᱠᱟᱱᱟ, ᱩᱱ ᱜᱷᱟᱹᱲᱤᱡ ᱜᱚ ᱟᱨ ᱵᱟᱵᱟ ᱠᱤᱱ ᱢᱮᱱᱟ, ᱦᱮᱸ, ᱟᱹᱰᱤ ᱢᱚᱡᱽ ᱞᱟᱝ ᱯᱮᱲᱟ ᱠᱮᱫ ᱠᱚᱣᱟ᱾ ᱥᱟᱹᱨᱤ ᱜᱮᱵᱚᱱ ᱯᱮᱲᱟᱜ ᱠᱟᱱ ᱜᱮᱭᱟ, ᱟᱹᱰᱤ ᱢᱚᱡᱽ ᱜᱮᱭᱟ ᱠᱚ ᱚᱱᱛᱮ ᱦᱚᱸ᱾ ᱪᱮᱫᱟᱜ? ᱞᱟᱦᱟ ᱫᱚᱭ ᱢᱮᱱ ᱠᱮᱫᱟ, ᱦᱟᱺᱰᱤ ᱫᱚ ᱵᱟᱠᱚ ᱧᱩᱭᱟ ᱩᱱᱠᱩ ᱟᱵᱚᱨᱮᱱ ᱯᱮᱲᱟ ᱫᱚ, ᱟᱨ ᱱᱚᱛᱮ ᱦᱚᱸ ᱵᱟᱠᱚ ᱧᱩᱭᱟ, ᱚᱱᱠᱟ ᱢᱮᱱ ᱛᱮᱜᱮ ᱠᱤᱱ ᱯᱮᱲᱟᱭᱮᱱᱟ᱾ ᱟᱫᱚ ᱛᱷᱚᱲᱟ ᱛᱷᱚᱲᱟ ᱫᱚ ᱧᱩ ᱠᱷᱟᱡ ᱫᱚ ᱪᱟᱞᱟᱜ ᱜᱮᱭᱟ, ᱪᱟᱞᱟᱜ ᱜᱮᱭᱟ, ᱟᱹᱰᱤ ᱢᱚᱡᱽ ᱜᱮᱭᱟ᱾ ᱦᱟᱺᱰᱤ ᱫᱚ ᱧᱩ ᱨᱮᱱᱟᱜ ᱯᱮ ᱧᱩᱭᱮᱫ ᱠᱟᱱ ᱠᱷᱟᱱ ᱤᱧ ᱫᱚ ᱵᱟᱹᱧ ᱢᱟᱱᱟᱭᱮᱫᱟ᱾ ᱛᱚᱵᱮ ᱠᱷᱟᱱ ᱵᱟᱹᱭ ᱵᱟᱹᱭ ᱛᱮ ᱵᱟᱹᱦᱩ ᱟᱨ ᱵᱟᱹᱵᱩ ᱫᱚ ᱟᱹᱠᱤᱱ ᱫᱚ ᱟᱹᱰᱤ ᱢᱚᱡᱽ, ᱠᱩᱥᱤ ᱨᱟᱹᱥᱠᱟᱹ ᱢᱚᱡᱽ ᱜᱮ᱾ ᱛᱚᱵᱮ ᱠᱷᱟᱱ ᱢᱟ ᱱᱟᱦᱟᱜ ᱜᱤᱫᱽᱨᱟᱹ ᱫᱚ ᱱᱟᱦᱟᱜ ᱛᱷᱚᱲᱟ ᱜᱟᱱ ᱟᱭᱢᱟ ᱫᱤᱱ ᱦᱩᱭ ᱞᱮᱱ ᱠᱷᱟᱱ ᱱᱚᱜᱼᱚᱭ ᱵᱚᱱ ᱥᱤᱨᱡᱟᱹᱣ ᱟᱠᱟᱱ, ᱚᱱᱠᱟ ᱜᱮ ᱱᱟᱦᱟᱜ ᱜᱤᱫᱽᱨᱟᱹ ᱫᱚ ᱱᱟᱦᱟᱜ ᱢᱟᱱᱮ ᱛᱷᱚᱲᱟᱭ ᱧᱮᱞ ᱧᱟᱢᱚᱜᱚᱜ ᱠᱟᱱᱟ᱾ ᱥᱚᱴ ᱛᱮᱧ ᱨᱚᱲ ᱮᱫᱟ ᱵᱚᱞᱮ᱾ ᱟᱫᱚᱭ ᱢᱮᱱᱫᱟ, ᱵᱟᱝ ᱫᱚ ᱱᱟᱦᱟᱜ ᱟᱢᱮᱢ ᱦᱤᱡᱩᱜ, ᱵᱟᱝ ᱫᱚ ᱤᱧ ᱱᱟᱦᱟᱜ ᱤᱧ ᱦᱤᱡᱩᱜ᱾ ᱢᱟᱱᱮ ᱵᱟᱝ ᱫᱚ ᱦᱟᱸᱜ ᱠᱚᱲᱟ ᱜᱤᱫᱽᱨᱟᱹ ᱮᱱᱛᱮ, ᱵᱟᱝ ᱫᱚ ᱠᱩᱲᱤ ᱜᱤᱫᱽᱨᱟᱹ, ᱚᱱᱟ ᱵᱚᱞᱮᱧ ᱢᱮᱱᱫᱟ᱾ ᱟᱫᱚᱭ ᱢᱮᱱᱫᱟ, ᱦᱮᱸ, ᱡᱩᱫᱤ ᱟᱢᱮᱢ ᱦᱮᱡ ᱞᱮᱱᱠᱷᱟᱱ ᱛᱚᱵᱮ ᱱᱟᱦᱟᱜ ᱟᱹᱰᱤ ᱟᱸᱴ ᱞᱟᱝ ᱯᱟᱲᱦᱟᱣ ᱦᱚᱪᱚᱭᱮᱭᱟ᱾ ᱟᱨ ᱡᱩᱫᱤ ᱠᱩᱲᱤ ᱜᱤᱫᱽᱨᱟᱹᱭ ᱦᱮᱡ ᱞᱮᱱᱠᱷᱟᱱ ᱩᱱᱤ ᱦᱚᱸᱞᱟᱝ ᱯᱟᱲᱦᱟᱣ ᱦᱚᱪᱚᱭᱮᱭᱟ, ᱟᱨ ᱟᱹᱰᱤ ᱢᱚᱡᱮ ᱧᱮᱞᱚᱜ ᱠᱟᱱ ᱪᱚ᱾ ᱟᱫᱚ ᱦᱮᱡ ᱮᱱᱟᱭ ᱮᱱᱛᱮ, ᱟᱫᱚᱭ ᱢᱮᱱᱫᱟ, ᱟᱹᱰᱤ ᱢᱚᱡᱮ ᱧᱮᱞᱚᱜ ᱠᱟᱱᱟ, ᱧᱮᱞᱮ ᱢᱮᱥᱮ ᱢᱩᱴᱷᱟᱹᱱ ᱫᱚ ᱟᱢ ᱞᱮᱠᱟᱜᱮ, ᱢᱟᱱᱮ ᱟᱡ ᱵᱟᱵᱟ ᱜᱚᱲᱚᱢ ᱛᱮᱫ ᱦᱟᱲᱟᱢ ᱞᱮᱠᱟᱜᱮ ᱩᱱᱤ ᱚᱸᱰᱮ ᱠᱷᱚᱱᱮ ᱥᱚᱫᱚᱨ ᱤᱫᱤ ᱠᱟᱱᱟ ᱱᱟᱦᱟᱜ᱾ ᱟᱫᱚ ᱢᱮᱱᱫᱟᱭ, ᱯᱟᱲᱦᱟᱣ ᱦᱚᱪᱚᱭᱮᱭᱟᱞᱟᱝ᱾ ᱟᱹᱠᱤᱱ ᱦᱚᱸᱠᱤᱱ ᱢᱮᱱᱫᱟ, ᱯᱟᱲᱦᱟᱣ ᱦᱚᱪᱚᱭᱮᱭᱟᱞᱟᱝ᱾ ᱱᱩᱠᱤᱱ ᱵᱟᱵᱟ ᱜᱚᱜᱚ ᱦᱚᱸᱠᱤᱱ ᱢᱮᱱᱫᱟ, ᱜᱚᱲᱚᱢ ᱛᱮ ᱦᱟᱲᱟᱢ ᱛᱟᱹᱠᱤᱱ ᱦᱚᱸᱠᱤᱱ ᱢᱮᱱᱫᱟ, ᱯᱟᱲᱦᱟᱣ ᱦᱚᱪᱚᱭᱮᱭᱟᱞᱟᱝ᱾ ᱮᱠᱫᱚᱢ ᱠᱚ ᱴᱷᱟᱱ ᱟᱠᱟᱫᱟ ᱵᱚᱞᱮ᱾ ᱛᱚᱵᱮ ᱠᱷᱟᱱ ᱡᱮᱥᱮ ᱡᱮᱥᱮ ᱩᱱᱤ ᱜᱤᱫᱽᱨᱟᱹᱭ ᱦᱟᱨᱟᱜ ᱠᱟᱱᱟ, ᱟᱨ ᱚᱱᱟ ᱟᱥᱚᱞ ᱠᱟᱛᱷᱟ ᱫᱚᱠᱚ ᱦᱤᱲᱤᱧ ᱤᱫᱤ ᱠᱮᱫᱟ, ᱚᱠᱟ ᱛᱮᱠᱚ ᱜᱟᱞᱢᱟᱨᱟᱜ ᱠᱟᱱ ᱛᱟᱦᱮᱸᱱ᱾ ᱦᱟᱨᱟ ᱤᱫᱤ ᱠᱟᱱᱟᱭ, ᱱᱚᱛᱮ ᱫᱚᱠᱚ ᱦᱤᱲᱤᱧ ᱤᱫᱤ ᱠᱮᱫᱟ᱾ ᱦᱟᱨᱟ ᱤᱫᱤ ᱠᱟᱱᱟᱭ, ᱦᱤᱲᱤᱧ ᱤᱫᱤ ᱠᱮᱫᱟ ᱠᱚ᱾ ᱟᱛᱳ ᱜᱟᱶᱛᱟ ᱨᱮ ᱢᱟᱵᱚᱱ ᱵᱟᱲᱟᱭ ᱜᱮ, ᱦᱟᱸᱰᱮ ᱪᱟᱞᱟᱜ ᱠᱟᱱᱟ, ᱜᱤᱛᱤᱞ ᱨᱮ ᱮᱱᱮᱡ ᱠᱟᱱᱟ, ᱚᱱᱟ ᱦᱚᱸ ᱴᱷᱤᱠ ᱜᱮᱭᱟ, ᱦᱟᱱᱛᱮ ᱛᱮ ᱦᱤᱲᱤᱧ ᱠᱮᱫᱟ᱾ ᱡᱩᱫᱤ 15 ᱥᱟᱞ ᱜᱟᱱᱮ ᱦᱩᱭᱱᱟ, ᱟᱫᱚᱭ ᱢᱮᱱᱫᱟ, ᱜᱩᱯᱤ ᱜᱤᱫᱽᱨᱟᱹ ᱢᱤᱫᱴᱮᱡ ᱠᱚ ᱠᱷᱚᱡᱚᱜ ᱠᱟᱱ ᱪᱚ, 6 ᱢᱚᱱ ᱭᱟ 8 ᱢᱚᱱ ᱫᱚᱠᱚ ᱮᱢᱚᱜ ᱠᱟᱱᱟ ᱵᱚᱞᱮ᱾ ᱟᱫᱚᱭ ᱢᱮᱱᱫᱟ, ᱵᱟᱠᱚ ᱮᱢᱚᱜᱼᱟ, ᱟᱫᱚ 10 ᱢᱚᱱ ᱜᱟᱱ ᱫᱚ᱾ ᱢᱮᱱᱫᱟᱭ, ᱵᱟᱝ ᱵᱚᱞᱮ, 9 ᱢᱚᱱ ᱫᱚᱭ ᱮᱢᱚᱜᱼᱟ ᱯᱟᱥᱮᱡ᱾ ᱢᱮᱱᱫᱟᱭ, ᱦᱮᱸ ᱢᱟ ᱵᱟᱹᱵᱩ ᱫᱚ ᱚᱸᱰᱮ ᱜᱮᱵᱚᱱ ᱜᱩᱯᱤ ᱦᱚᱪᱚᱭᱮᱭᱟ᱾ ᱟᱫᱚ ᱚᱸᱰᱮ ᱚᱠᱟᱴᱟᱜ ᱠᱤᱱ ᱥᱟᱯᱱᱟ ᱞᱮᱫ ᱜᱚ ᱟᱨ ᱵᱟᱵᱟ, ᱟᱹᱠᱤᱱ ᱠᱤᱱ ᱥᱟᱯᱱᱟ ᱞᱮᱫ, ᱚᱱᱟ ᱫᱚᱠᱤᱱ ᱦᱤᱲᱤᱧ ᱠᱮᱫᱟ᱾ ᱟᱨ ᱚᱠᱟ ᱨᱮᱠᱤᱱ ᱵᱷᱚᱨᱛᱤ ᱠᱮᱫᱮᱭᱟ, ᱩᱱᱤ ᱫᱚ ᱜᱟᱹᱭ ᱜᱩᱯᱤ ᱨᱮᱠᱤᱱ ᱠᱩᱞ ᱠᱮᱫᱮᱭᱟ᱾ ᱟᱫᱚ ᱱᱚᱜᱼᱚ ᱱᱚᱣᱟ ᱟᱹᱰᱤ ᱟᱭᱢᱟ ᱡᱤᱱᱤᱥ, ᱟᱢᱨᱮᱱ ᱜᱤᱫᱽᱨᱟᱹ, ᱟᱢ ᱠᱟᱱᱟᱢ ᱡᱤᱢᱮᱵᱟᱨ, ᱟᱞᱮ ᱫᱚᱞᱮ ᱵᱟᱝ ᱠᱟᱱᱟ, ᱟᱢ ᱠᱟᱱᱟᱢ ᱡᱤᱢᱮᱵᱟᱨ᱾ ᱱᱚᱰᱮ ᱵᱚᱱ ᱡᱟᱨᱣᱟ ᱟᱠᱟᱱ ᱩᱱᱠᱩ ᱫᱚᱠᱚ ᱵᱟᱝ ᱠᱟᱱᱟ᱾ ᱟᱢ ᱨᱮᱱ ᱜᱤᱫᱽᱨᱟᱹ, ᱤᱧ ᱨᱮᱱ ᱜᱤᱫᱽᱨᱟᱹ, ᱤᱧ ᱵᱟᱹᱧ ᱧᱮᱞ ᱞᱮᱠᱷᱟᱱ ᱟᱢ ᱦᱚᱸ ᱚᱠᱚᱭ ᱵᱟᱠᱚ ᱧᱮᱞ ᱫᱟᱲᱮᱭᱟᱠᱚᱣᱟ᱾ ᱟᱞᱮ ᱞᱮ ᱨᱚᱲ ᱮᱫᱟ, ᱨᱚᱲ ᱠᱟᱛᱮ ᱞᱮ ᱯᱟᱨᱚᱢ ᱮᱫᱟ᱾ ᱟᱨ ᱱᱚᱣᱟ ᱫᱚ ᱟᱯᱮᱭᱟᱜ ᱫᱟᱭᱤᱛ ᱠᱟᱱᱟ, ᱟᱵᱚᱣᱟᱜ ᱦᱚᱲ ᱦᱚᱯᱚᱱᱟᱜ ᱫᱟᱭᱤᱛ ᱠᱟᱱᱟ᱾ ᱱᱚᱣᱟ ᱫᱚ ᱟᱢᱟᱜ ᱡᱤᱢᱮᱣᱟᱨ ᱠᱟᱱᱟ, ᱟᱵᱚᱣᱟᱜ ᱥᱚᱢᱟᱡᱽ ᱠᱟᱱᱟ᱾ ᱟᱢ ᱨᱮᱱ ᱦᱚᱲ ᱧᱮᱞᱛᱮ ᱟᱢ ᱫᱚ ᱩᱱᱤ ᱡᱩᱫᱤ ᱯᱟᱲᱦᱟᱜ ᱠᱟᱱ ᱠᱷᱟᱡ ᱟᱨ ᱨᱮᱸᱜᱮᱡ ᱜᱮ ᱠᱷᱟᱱ, ᱟᱢ ᱫᱚ ᱚᱱᱟ ᱰᱟᱦᱟᱨ ᱥᱟᱵ ᱢᱮ ᱟᱨ ᱚᱱᱟ ᱰᱟᱦᱟᱨᱮᱢ ᱥᱟᱵ ᱦᱚᱪᱚᱭᱮᱭᱟ, ᱟᱢ ᱨᱮᱱ ᱜᱤᱫᱽᱨᱟᱹᱭ ᱵᱮᱱᱟᱜ ᱛᱟᱢᱟ᱾ ᱱᱚᱣᱟ ᱜᱮ ᱥᱟᱹᱨᱤᱭᱟᱜ ᱠᱟᱱᱟ᱾ ᱟᱨ ᱚᱱᱟ ᱦᱚᱸ ᱟᱢ ᱦᱚᱸ ᱥᱟᱹᱦᱤ ᱠᱚᱨᱚᱢ ᱢᱮ, ᱥᱟᱹᱦᱤ ᱨᱮ ᱛᱟᱦᱮᱱ ᱢᱮ᱾ ᱥᱟᱹᱦᱤ ᱨᱮ ᱵᱟᱢ ᱛᱟᱦᱮᱱᱟ, ᱥᱟᱹᱦᱤ ᱠᱚᱨᱚᱢ ᱵᱟᱢ ᱠᱚᱨᱚᱢᱟ, ᱟᱢ ᱨᱮᱱ ᱜᱤᱫᱽᱨᱟᱹ ᱵᱟᱭ ᱵᱮᱱᱟᱜᱼᱟ᱾ ᱱᱚᱣᱟ ᱦᱚᱸ ᱢᱟᱱᱮ ᱧᱮᱞ ᱛᱟᱵ ᱜᱮᱭᱟ᱾ ᱫᱷᱚᱨᱚᱢ ᱫᱚ ᱢᱮᱱᱟᱜ ᱛᱟᱵᱚ ᱜᱮᱭᱟ, ᱟᱹᱰᱤ ᱢᱟᱨᱟᱝ ᱫᱷᱚᱨᱚᱢ ᱜᱮᱭᱟ᱾ ᱟᱵᱚ ᱫᱷᱚᱨᱚᱢ ᱨᱮᱵᱚᱱ ᱢᱮᱱᱟᱜ ᱵᱚᱱᱟ, ᱫᱤᱱ ᱫᱷᱚᱨᱚᱢ ᱡᱟᱭᱜᱟ ᱨᱮᱵᱚᱱ ᱨᱚᱲ ᱮᱫᱟ, ᱫᱷᱚᱨᱚᱢᱟᱜ ᱠᱟᱛᱷᱟ ᱵᱚᱱ ᱨᱚᱲᱟ᱾ ᱤᱧ ᱞᱟᱦᱟᱨᱮᱧ ᱨᱚᱲ ᱠᱮᱫᱟ, ᱡᱩᱫᱤ ᱤᱧᱤᱧ ᱜᱟᱹᱞᱛᱤᱭᱮᱫ ᱠᱷᱟᱡ ᱨᱚᱲ ᱨᱮ, ᱤᱧ ᱫᱚᱧ ᱤᱠᱟᱹᱧ ᱠᱷᱚᱡᱚᱜ ᱠᱟᱱᱟ ᱵᱚᱞᱮ᱾ ᱟᱨ ᱱᱚᱝᱠᱟ ᱠᱟᱛᱮ ᱛᱤᱦᱤᱧ ᱟᱵᱚᱨᱮᱱ ᱦᱚᱲ, ᱨᱮᱸᱜᱮᱡ ᱜᱟᱹᱨᱤᱵ ᱨᱮᱱ ᱜᱤᱫᱽᱨᱟᱹ ᱦᱚᱲ ᱛᱤᱦᱤᱧ ᱵᱚᱦᱩᱛ ᱞᱟᱦᱟ ᱠᱚ ᱞᱟᱦᱟᱭᱮᱱᱟ᱾ ᱟᱫᱚ ᱟᱢᱟᱜ ᱡᱤᱢᱢᱮᱣᱟᱨ ᱠᱟᱱᱟ᱾ ᱟᱨ ᱚᱠᱟ ᱦᱤᱞᱳᱜ ᱟᱢᱟᱜ ᱡᱤᱢᱢᱮᱣᱟᱨ ᱟᱢᱮᱢ ᱦᱟᱛᱟᱣᱟ, ᱟᱢᱟᱜ ᱫᱷᱚᱨᱚᱢ ᱥᱮᱵᱚᱠ, ᱟᱢᱟᱜ ᱜᱚ ᱵᱟᱵᱟ ᱛᱟᱞᱟᱨᱮ ᱟᱢ ᱜᱚ ᱵᱟᱵᱟᱢ ᱡᱚᱛᱚᱱ ᱠᱤᱱᱟᱹ, ᱩᱱᱠᱤᱱ ᱜᱮ ᱟᱢᱨᱮᱱ ᱥᱤᱧ ᱵᱚᱸᱜᱟ, ᱧᱤᱫᱟᱹ ᱵᱚᱸᱜᱟ, ᱩᱱᱠᱤᱱ ᱜᱮ ᱟᱢᱨᱮᱱ ᱥᱟᱱᱟᱢᱟᱜ᱾ ᱟᱨ ᱥᱟᱹᱦᱤ ᱥᱩᱡᱷᱟᱣ ᱡᱩᱫᱤ ᱩᱱᱠᱤᱱ ᱠᱤᱱ ᱮᱢᱟ ᱟᱨ ᱱᱚᱝᱠᱟ ᱨᱮ ᱵᱚᱱ ᱢᱤᱴᱤᱝ ᱵᱟᱲᱟᱭᱟ, ᱛᱚ ᱟᱢᱨᱮᱱ ᱜᱤᱫᱽᱨᱟᱹ ᱫᱚ ᱢᱤᱫ ᱫᱤᱱ ᱫᱚ ᱥᱟᱦᱮᱵ ᱫᱚᱭ ᱵᱮᱱᱟᱜ ᱜᱮᱭᱟ, ᱱᱚᱣᱟ ᱦᱚᱸ ᱜᱮᱨᱮᱱᱴᱤ ᱜᱮᱭᱟ᱾ ᱥᱟᱹᱦᱤ ᱠᱟᱹᱢᱤ ᱢᱮ, ᱥᱟᱹᱦᱤ ᱥᱩᱡᱷᱟᱣ ᱮᱢᱟᱭ ᱢᱮ, ᱥᱟᱹᱦᱤ ᱰᱟᱦᱟᱨ ᱥᱟᱵ ᱢᱮ᱾ ᱟᱢ ᱪᱟᱞᱟᱜ ᱢᱮ ᱦᱚᱨ ᱛᱮ, ᱦᱚᱨ ᱨᱮ ᱩᱫᱩᱜ ᱟᱢᱟ ᱱᱟᱦᱟᱜ ᱦᱚᱨ ᱜᱮ, ᱱᱚᱝᱠᱟ ᱛᱮ ᱪᱟᱞᱟᱜ ᱢᱮ᱾ ᱵᱮᱨᱮᱫ ᱮᱫ ᱢᱮᱭᱟ ᱞᱮ ᱟᱨ ᱵᱟᱢ ᱵᱮᱨᱮᱫᱚᱜᱼᱟ, ᱟᱫᱚ ᱟᱢ ᱫᱚ ᱚᱱᱟ ᱯᱟᱨᱠᱚᱢ ᱨᱮᱜᱮ ᱦᱟᱺᱰᱤ ᱠᱚ ᱥᱟᱱᱟᱢᱮᱢ ᱥᱟᱡᱟᱣ ᱠᱟᱜᱼᱟ᱾ ᱟᱫᱚᱢ ᱢᱮᱱᱟ, "ᱦᱮᱸ, ᱱᱚᱝᱠᱟ ᱜᱮ ᱪᱟᱞᱟᱜ ᱠᱟᱱᱟ, ᱚᱠᱚᱭ ᱤᱧ ᱫᱚ, ᱤᱧ ᱠᱷᱚᱡ ᱫᱚ ᱚᱠᱚᱭ ᱠᱚ ᱢᱮᱱᱟᱜ ᱠᱚᱣᱟ ᱱᱚᱰᱮ ᱫᱚ?" ᱟᱫᱚ ᱵᱚᱭᱦᱟ ᱠᱚ, ᱟᱢ ᱛᱤᱱᱟᱹᱜ ᱢᱮᱦᱱᱚᱛ ᱮᱫᱟᱢ, ᱩᱱᱟᱹᱜ ᱢᱮᱦᱱᱚᱛ ᱫᱚ ᱯᱟᱥᱮᱡ ᱮᱴᱟᱜ ᱦᱚᱲ ᱫᱚ ᱵᱟᱠᱚ ᱢᱮᱦᱱᱚᱛ ᱮᱫᱟ᱾ ᱟᱫᱚ ᱢᱮᱦᱱᱚᱛ ᱨᱮᱱᱟᱜ ᱥᱟᱹᱦᱤ ᱨᱤᱡᱟᱞᱴ ᱟᱢ ᱧᱮᱞ ᱛᱟᱢ ᱡᱮ ᱤᱧ ᱥᱟᱹᱦᱤ ᱢᱮᱦᱱᱚᱛ ᱮᱫᱟ ᱥᱮ ᱜᱟᱞᱟᱛ᱾ ᱟᱨ ᱢᱤᱫ ᱵᱚᱪᱷᱚᱨ ᱨᱮ ᱟᱢᱟᱜ ᱡᱳᱲ ᱜᱷᱟᱴᱟᱣ ᱦᱤᱥᱟᱹᱵ ᱵᱟᱹᱠᱤ ᱧᱮᱞ ᱛᱟᱢ ᱡᱮ ᱢᱤᱫ ᱵᱚᱪᱷᱚᱨ ᱨᱮ ᱟᱢᱟᱜ ᱰᱮᱵᱷᱞᱚᱯ ᱦᱩᱭᱩᱜ ᱠᱟᱱᱟ, ᱟᱢ ᱥᱟᱹᱦᱤ ᱰᱟᱦᱟᱨ ᱨᱮ ᱢᱮᱱᱟᱜ ᱢᱮᱭᱟ ᱥᱮ ᱵᱟᱹᱱᱩᱜ ᱢᱮᱭᱟ, ᱱᱚᱣᱟ ᱟᱢ ᱛᱮᱢ ᱵᱩᱡᱷᱟᱹᱣᱟ᱾ ᱟᱨ ᱦᱤᱥᱠᱟᱹ ᱵᱚᱱ ᱢᱮᱱ ᱮᱫᱟ, ᱦᱚᱲ ᱫᱚᱠᱚ ᱦᱤᱥᱠᱟᱹ ᱜᱮᱭᱟ, ᱫᱩᱱᱤᱭᱟᱹ ᱨᱮᱱ ᱦᱚᱲ ᱠᱚ ᱦᱤᱥᱠᱟᱹᱣ ᱠᱟᱱᱟ᱾ ᱟᱨ ᱦᱤᱥᱠᱟᱹ ᱫᱚ ᱛᱟᱦᱮᱱ ᱜᱮᱭᱟ᱾ ᱟᱢᱟᱜ ᱦᱚᱠ ᱚᱫᱷᱤᱠᱟᱨ ᱟᱢᱟᱜ ᱡᱤᱢᱟᱹ ᱨᱮ ᱟᱢ ᱫᱚ ᱵᱟᱠᱚ ᱨᱮᱡ ᱫᱟᱲᱮᱭᱟᱢᱟ᱾ ᱟᱢ ᱠᱟᱱᱟᱢ ᱦᱚᱨ ᱩᱫᱩᱜᱤᱡ, ᱟᱢ ᱠᱟᱱᱟᱢ ᱦᱚᱨ ᱥᱩᱡᱷᱟᱣᱤᱡ, ᱟᱢ ᱠᱟᱱᱟᱢ ᱱᱚᱣᱟ ᱫᱩᱱᱤᱭᱟᱹ ᱨᱮᱱ ᱦᱚᱲ ᱦᱚᱯᱚᱱ ᱨᱮᱱ ᱥᱟᱱᱟᱢ ᱵᱚᱸᱜᱟ ᱵᱩᱨᱩ ᱛᱟᱞᱟᱨᱮ ᱦᱟᱺᱰᱤ ᱮᱢᱚᱜ ᱤᱡ, ᱫᱟᱜ ᱮᱢᱚᱜ ᱤᱡ, ᱩᱱᱠᱩ ᱠᱚ ᱢᱟᱱᱟᱜ ᱠᱟᱱ ᱜᱮᱭᱟ ᱠᱚ, ᱢᱟᱱᱟᱣ ᱜᱮᱭᱟ᱾ ᱟᱨ ᱚᱱᱠᱟ ᱠᱟᱛᱮ ᱟᱵᱚᱨᱮᱱ ᱟᱹᱜᱤᱞ ᱦᱟᱯᱲᱟᱢ ᱠᱚ ᱛᱮᱦᱮᱧ ᱠᱚ ᱪᱟᱞᱟᱣ ᱟᱹᱜᱩ ᱟᱠᱟᱫᱟ᱾ ᱱᱩᱱᱟᱹᱜ ᱠᱚ ᱪᱟᱞᱟᱣ ᱟᱹᱜᱩ ᱟᱠᱟᱫᱟ, ᱱᱚᱝᱠᱟ ᱠᱚ ᱱᱩᱱᱟᱹᱜ ᱟᱸᱴ ᱠᱚ ᱨᱮᱸᱜᱮᱡ ᱠᱚ ᱛᱟᱦᱮᱸ ᱠᱟᱱᱟ, ᱱᱤᱱᱟᱹᱜ ᱜᱟᱱ ᱫᱟᱠᱟ ᱠᱚ ᱡᱚᱢᱮᱫ ᱠᱟᱱ ᱛᱟᱦᱮᱱᱟ, ᱢᱤᱫ ᱵᱟᱹᱴᱤ ᱫᱟᱜ, ᱟᱨ ᱚᱱᱠᱟ ᱧᱩ ᱠᱟᱛᱮ ᱟᱵᱚ ᱠᱚ ᱦᱟᱨᱟ ᱵᱩᱨᱩ ᱠᱮᱫ ᱵᱚᱱᱟ᱾ ᱟᱨ ᱵᱟᱨ ᱵᱟᱨ ᱯᱤᱲᱦᱤ ᱠᱷᱚᱱ, ᱯᱮ ᱯᱮ ᱯᱤᱲᱦᱤ ᱠᱷᱚᱱ ᱛᱮᱦᱮᱧ ᱫᱷᱟᱹᱨᱤᱡ ᱚᱱᱟ ᱡᱟᱭᱜᱟ ᱦᱟᱥᱟ ᱟᱵᱚ ᱵᱟᱵᱚᱱ ᱟᱹᱠᱷᱨᱤᱧ ᱞᱮᱫᱟ᱾ ᱛᱮᱦᱮᱧ ᱡᱟᱢᱛᱟᱲᱟ ᱠᱷᱚᱱ ᱵᱟᱹᱨᱭᱟᱹ ᱵᱟᱨᱦᱮᱴ ᱦᱟᱸᱜ, ᱢᱟᱱᱮ ᱦᱟᱱᱟ ᱢᱚᱦᱮᱥᱯᱩᱨ ᱦᱟᱹᱨᱤᱡ ᱨᱮᱢ ᱧᱮᱞ ᱞᱮᱠᱷᱟᱱ ᱥᱟᱱᱟᱢ ᱦᱚᱲ ᱦᱚᱯᱚᱱ ᱡᱟᱭᱜᱟ ᱠᱚ ᱟᱹᱠᱷᱨᱤᱧ ᱪᱟᱵᱟ ᱠᱮᱫᱟ ᱟᱨ ᱮᱴᱟᱜ ᱠᱚ ᱦᱟᱛᱟᱣ ᱮᱫᱟ᱾ ᱤᱧ ᱢᱮᱱᱟ, ᱛᱮᱦᱮᱧ ᱡᱩᱫᱤ ᱟᱵᱚ ᱩᱱᱟᱹᱜ ᱟᱸᱴ ᱵᱚᱱ ᱫᱟᱲᱮ ᱜᱮᱭᱟ, ᱛᱷᱚᱲᱟ ᱵᱚᱱ ᱧᱩᱨ ᱠᱷᱟᱱ ᱢᱮᱱᱟ, ᱤᱧ ᱠᱷᱚᱱ ᱚᱠᱚᱭ ᱮᱴᱟᱜ ᱦᱚᱲᱟᱜ ᱡᱟᱭᱜᱟ ᱵᱚᱱ ᱦᱟᱛᱟᱣ ᱢᱮᱥᱮ᱾ ᱟᱵᱚ ᱟᱨ ᱱᱚᱰᱮ ᱠᱚᱲᱟᱢ ᱨᱮ ᱱᱚᱰᱮ ᱟᱢ ᱱᱚᱰᱮ ᱱᱚᱝᱠᱟᱢ, ᱱᱚᱝᱠᱟ ᱫᱟᱞ ᱫᱟᱢ ᱟᱨ ᱢᱮᱱᱟᱢ, "ᱤᱧ ᱫᱚᱧ ᱦᱟᱛᱟᱣ ᱠᱟᱫᱟ ᱱᱤᱱᱟᱹᱜ ᱵᱤᱜᱷᱟᱹ, ᱩᱱᱠᱩ ᱞᱮᱠᱟ ᱩᱱᱠᱩ ᱠᱷᱚᱱ ᱫᱚ ᱵᱟᱹᱧ ᱠᱚᱢᱟ᱾" ᱟᱫᱚ ᱛᱮᱦᱮᱧ ᱟᱵᱚᱣᱟᱜ ᱥᱟᱱᱛᱟᱲ ᱯᱟᱨᱜᱟᱱᱟ ᱨᱮᱱᱟᱜ ᱥᱟᱱᱟᱢ ᱡᱟᱭᱜᱟ ᱫᱚ ᱨᱳᱰ ᱟᱲᱮ ᱟᱲᱮ ᱛᱮᱵᱚᱱ ᱟᱹᱠᱷᱨᱤᱧ ᱪᱟᱵᱟ ᱠᱮᱫᱟ᱾ ᱟᱫᱚ ᱦᱤᱡᱩᱜ ᱠᱟᱱ ᱥᱚᱢᱚᱭ ᱨᱮᱫᱚ ᱚᱠᱟᱴᱟᱜ ᱵᱚᱱ ᱟᱹᱠᱷᱨᱤᱧᱟ ᱱᱟᱦᱟᱜ ᱢᱟ? ᱪᱮᱫ ᱵᱚᱱ ᱟᱹᱠᱷᱨᱤᱧᱟ? ᱨᱚᱲ ᱠᱷᱟᱡ ᱫᱚ ᱟᱞᱚ ᱵᱟᱝ ᱯᱮ ᱟᱹᱭᱠᱟᱹᱣᱟ᱾ ᱤᱧ ᱚᱠᱟᱴᱟᱜ ᱤᱧ ᱧᱮᱞ ᱮᱫᱟ, ᱚᱱᱟᱧ ᱨᱚᱲ ᱠᱟᱱᱟ᱾ ᱦᱤᱡᱩᱜ ᱠᱟᱱ ᱥᱚᱢᱚᱭ ᱚᱠᱟᱴᱟᱜ ᱵᱚᱱ ᱟᱹᱠᱷᱨᱤᱧᱟ? ᱟᱨ ᱱᱚᱝᱠᱟ ᱵᱚᱱ ᱟᱹᱠᱷᱨᱤᱧ ᱪᱟᱵᱟᱭᱮᱫᱟ, ᱛᱮᱦᱮᱧ ᱢᱤᱫ ᱫᱤᱱ ᱟᱵᱚ ᱛᱟᱞᱟᱨᱮ ᱡᱷᱚᱜᱽᱲᱟ ᱦᱩᱭᱩᱜᱼᱟ᱾ ᱱᱚᱣᱟ ᱦᱚᱸ ᱛᱟᱭ ᱜᱮᱭᱟ ᱵᱚᱞᱮ᱾ ᱛᱮᱦᱮᱧ ᱟᱵᱚᱨᱮᱱ ᱵᱚᱭᱦᱟ ᱠᱚ, ᱵᱟᱵᱟ ᱛᱟᱠᱚ ᱟᱨ ᱠᱚ ᱢᱮᱱᱟᱜ ᱠᱚ, ᱨᱚᱲ ᱠᱷᱟᱡ ᱡᱟᱦᱟᱸᱭᱴᱟᱜ ᱥᱩᱡᱷᱟᱹᱣ ᱧᱚᱜ ᱠᱟᱛᱷᱟᱭ ᱢᱮᱱ ᱠᱷᱟᱡ ᱩᱱᱤ ᱜᱮᱠᱚ ᱮᱫᱨᱮᱭᱮᱭᱟ᱾ ᱢᱮᱱ ᱠᱚ, "ᱮ, ᱢᱟᱨᱟᱝ ᱧᱚᱜ ᱩᱱᱤ ᱫᱚ ᱱᱚᱝᱠᱟᱭ ᱯᱚᱭᱥᱟᱭ ᱠᱟᱢᱟᱣ ᱠᱷᱟᱡ ᱱᱚᱝᱠᱟᱭ ᱨᱚᱲ ᱫᱟᱭᱟ᱾" ᱵᱟᱝ, ᱵᱷᱩᱞ ᱠᱟᱛᱷᱟ ᱠᱟᱱᱟ᱾ ᱤᱧ ᱢᱮᱱᱟ, ᱛᱮᱦᱮᱧ ᱟᱵᱚᱨᱮᱱ ᱜᱚ ᱵᱟᱵᱟ ᱢᱟᱠᱚ ᱵᱟᱹᱱᱩᱜ ᱠᱚ, ᱵᱮᱸᱰᱟᱭᱮᱱ ᱠᱚ᱾ ᱥᱟᱱᱟᱢ ᱵᱟᱰᱟᱭ ᱠᱟᱛᱷᱟ ᱠᱚ ᱤᱫᱤ ᱪᱟᱵᱟ ᱠᱮᱫᱟ᱾ ᱨᱚᱲᱮᱫ ᱠᱟᱱ ᱛᱟᱦᱮᱱᱟᱠᱚ, ᱚᱝᱮᱫ ᱠᱟᱱ ᱛᱟᱦᱮᱱᱟᱠᱚ, ᱦᱚᱲ ᱠᱚ ᱵᱟᱪᱞᱟᱣᱮᱫ ᱠᱚ ᱛᱟᱦᱮᱱᱟ, ᱨᱚᱲᱮᱫ ᱠᱟᱱ ᱛᱟᱦᱮᱱᱟᱠᱚ, ᱦᱚᱲ ᱠᱚ ᱵᱤᱨᱤᱫᱮᱫ ᱠᱚ ᱛᱟᱦᱮᱱᱟ, ᱚᱝᱮᱫ ᱛᱟᱦᱮᱱᱟᱠᱚ, ᱥᱮᱸᱜᱮᱞ ᱜᱮ ᱪᱟᱞᱟᱜ ᱠᱟᱱ ᱛᱟᱦᱮᱱᱟ, ᱚᱝᱮᱫ ᱠᱟᱱ ᱛᱟᱦᱮᱱᱟᱠᱚ, ᱥᱮᱸᱜᱮᱞ ᱦᱚᱸ ᱤᱬᱤᱡᱚᱜ ᱠᱟᱱ ᱛᱟᱦᱮᱱᱟ᱾ ᱛᱮᱦᱮᱧ ᱚᱱᱟ ᱠᱳᱰ ᱣᱟᱨᱰ ᱦᱚᱸ ᱟᱫ ᱮᱱᱟ᱾ ᱛᱮᱦᱮᱧ ᱮᱴᱤᱮᱢ ᱞᱮᱠᱟ ᱚᱱᱟ ᱯᱩᱱᱭᱟ ᱮᱴᱤᱮᱢ ᱨᱮᱱᱟᱜ ᱠᱳᱰ ᱵᱷᱟᱥᱟ ᱵᱟᱝ ᱢᱮᱱᱟᱜᱼᱟ, ᱚᱱᱟ ᱦᱚᱸᱠᱚ ᱤᱫᱤ ᱪᱟᱵᱟ ᱠᱮᱫᱟ᱾ ᱟᱨ ᱛᱮᱦᱮᱧ ᱱᱤᱛ ᱢᱟ ᱵᱤᱜᱽᱜᱟᱱᱤᱠ ᱡᱩᱜᱽ ᱦᱮᱡ ᱮᱱ, ᱢᱟᱥᱮ ᱱᱟᱦᱟᱜ ᱟᱢᱟᱜ ᱴᱟᱠᱟ ᱟᱨ ᱯᱩᱱᱭᱟ ᱥᱚᱵᱫᱚ ᱯᱤᱱ ᱠᱳᱰ ᱢᱟᱥᱮ ᱢᱚᱡᱽ ᱛᱮ ᱟᱞᱚᱢ ᱰᱟᱞᱟᱣᱟ ᱱᱟᱦᱟᱜ, ᱯᱚᱭᱥᱟ ᱦᱚᱸ ᱵᱟᱝ ᱩᱰᱩᱝᱚᱜ ᱛᱟᱢᱟ᱾ ᱦᱮᱸ ᱥᱮ ᱵᱟᱝ ᱵᱟᱹᱵᱩ? ᱪᱮᱫᱟᱜ ᱩᱱᱠᱩ ᱴᱷᱮᱱ ᱵᱟᱵᱚᱱ ᱦᱟᱛᱟᱣ ᱫᱟᱲᱮᱭᱟᱫᱟ? ᱟᱥᱚᱞ ᱠᱟᱛᱷᱟ, ᱵᱚᱸᱜᱟ ᱠᱟᱛᱷᱟ ᱵᱟᱵᱚᱱ ᱦᱟᱛᱟᱣ ᱫᱟᱲᱮᱭᱟᱫᱟ᱾ ᱤᱫᱤ ᱪᱟᱵᱟ ᱠᱮᱫᱟ ᱠᱚ᱾ ᱡᱟᱜᱮ ᱢᱮᱱᱟᱜᱼᱟ, ᱱᱚᱣᱟ ᱦᱚᱸᱵᱚᱱ ᱨᱩᱠᱷᱤᱭᱟᱹ ᱫᱚᱦᱚᱭᱟ, ᱵᱟᱝᱠᱷᱟᱱ ᱱᱚᱣᱟ ᱦᱚᱸ ᱪᱟᱵᱟᱜ ᱛᱟᱵᱚᱱᱟ᱾ ᱟᱫᱚ ᱤᱧ ᱟᱛᱳ ᱜᱟᱶᱛᱟᱞᱤ ᱨᱮ, ᱥᱟᱱᱟᱢ ᱡᱟᱭᱜᱟ ᱨᱮ, ᱥᱟᱱᱟᱢ ᱢᱟᱹᱡᱷᱤ ᱦᱟᱲᱟᱢ, ᱥᱟᱱᱟᱢ ᱟᱵᱚᱨᱮᱱ ᱵᱟᱵᱟ ᱜᱚ ᱛᱟᱠᱚ ᱢᱮᱱᱟᱜ ᱯᱮ, ᱟᱯᱮ ᱨᱮᱱ ᱜᱤᱫᱽᱨᱟᱹ ᱫᱚ ᱟᱯᱮ ᱛᱮ ᱧᱮᱞ ᱠᱚ ᱛᱟᱵᱚᱱ ᱯᱮ, ᱟᱯᱮ ᱨᱮᱱ ᱜᱤᱫᱽᱨᱟᱹ ᱫᱚ ᱢᱚᱡᱽ ᱛᱮ ᱯᱟᱲᱦᱟᱣ ᱠᱚᱯᱮ, ᱟᱯᱮ ᱨᱮᱱ ᱜᱤᱫᱽᱨᱟᱹ ᱫᱚ ᱢᱚᱡᱽ ᱥᱩᱡᱷᱟᱹᱣ ᱠᱚᱯᱮ᱾ ᱵᱟᱝ ᱯᱮ ᱫᱟᱲᱮᱭᱟᱜᱼᱟ, ᱟᱞᱮ ᱴᱷᱮᱡ ᱞᱟᱹᱭ ᱯᱮ᱾ ᱵᱟᱝ ᱯᱮ ᱫᱟᱲᱮᱭᱟᱜᱼᱟ, ᱱᱚᱰᱮᱱ ᱠᱚ ᱟᱵᱚᱨᱮᱱ ᱦᱚᱲ ᱢᱮᱱᱟᱜ ᱠᱚᱣᱟ, ᱚᱱᱟ ᱞᱮ ᱞᱟᱹᱭ ᱟᱯᱮᱭᱟ᱾ ᱵᱟᱝ ᱯᱮ ᱫᱟᱲᱮᱭᱟᱜᱼᱟ, ᱵᱟᱯᱮ ᱥᱮᱱ ᱫᱟᱲᱮᱭᱟᱜᱼᱟ ᱨᱟᱸᱪᱤ, ᱟᱯᱮ ᱨᱮᱱ ᱜᱤᱫᱽᱨᱟᱹ ᱫᱚ ᱵᱮᱱᱟᱣ ᱠᱚᱯᱮ᱾ ᱟᱪᱪᱷᱟ, ᱟᱢᱟᱜ ᱯᱚᱨᱤᱵᱟᱨ ᱯᱟᱲᱦᱟᱜ ᱠᱟᱱ ᱛᱟᱢᱟ ᱥᱮ ᱵᱟᱝ? ᱟᱫᱚ ᱟᱹᱰᱤ ᱟᱭᱢᱟᱧ ᱨᱚᱲ ᱠᱮᱭᱟ, ᱥᱚᱢᱚᱭ ᱵᱟᱹᱱᱩᱜᱼᱟ᱾ ᱱᱮᱜᱼᱮ ᱱᱤᱭᱟᱹ ᱠᱚ ᱨᱚᱲ ᱠᱟᱛᱮᱫ ᱜᱮ ᱤᱧ ᱢᱩᱪᱟᱹᱫ ᱮᱫᱟ᱾ ᱢᱟ ᱤᱧᱟᱹᱜ ᱵᱷᱩᱞ ᱤᱧ ᱛᱮᱜᱮᱧ, ᱢᱟ ᱢᱟᱯ ᱠᱟᱹᱧ ᱯᱮ, ᱟᱨ ᱡᱩᱫᱤᱧ ᱢᱚᱡᱽ ᱤᱧ ᱨᱚᱲ ᱠᱟᱜ ᱠᱷᱟᱡ ᱫᱚ ᱫᱤᱥᱟᱹ ᱫᱚᱦᱚᱭ ᱯᱮ᱾ ᱱᱤᱭᱟᱹ ᱠᱚ ᱢᱮᱱ ᱠᱟᱛᱮᱫ ᱜᱮ ᱢᱟ ᱥᱟᱱᱟᱢ ᱠᱚᱜᱮ ᱡᱚᱦᱟᱨ, ᱥᱟᱱᱟᱢ ᱠᱚᱜᱮ ᱢᱟ ᱜᱚ ᱵᱟᱵᱟ ᱥᱟᱱᱟᱢ ᱠᱚᱜᱮ ᱡᱚᱦᱟᱨ᱾